ᱪᱟᱞᱟᱜ ᱠᱟᱹᱱᱟᱹᱧ ᱵᱷᱟᱸᱰᱟᱱ ᱚᱲᱟᱜ᱾ ᱱᱚᱜᱼᱚᱭ ᱱᱚᱝᱠᱟᱧ ᱚᱰᱚᱠᱚᱜ ᱠᱟᱱᱟ᱾ ᱱᱚᱜᱼᱚᱭ ᱵᱮᱜᱽ ᱠᱚ ᱛᱤᱧ ᱱᱟᱜᱼᱟᱭ ᱩᱱᱟᱹᱜ ᱜᱟᱱ᱾ ᱚᱱᱠᱟ ᱚᱰᱚᱠ ᱩᱛᱟᱹᱨ ᱟᱠᱟᱱᱟ, ᱜᱟᱹᱰᱤ ᱪᱟᱹᱞᱩ ᱩᱛᱟᱹᱨ ᱟᱠᱟᱫᱼᱟᱭ ᱛᱟᱵᱚ᱾ ᱟᱨ ᱟᱭᱳ ᱱᱟᱦᱟᱜ ᱚᱱᱟ ᱵᱟᱡᱟᱨ ᱠᱷᱚᱱ ᱞᱮ ᱫᱮᱡ ᱛᱟᱨᱟᱭᱮᱭᱟ, ᱨᱟᱠᱟᱵ ᱛᱟᱨᱟᱭᱮᱭᱟ᱾ ᱚᱱᱛᱮ ᱨᱮ ᱛᱟᱺᱜᱤ ᱟᱠᱟᱫ ᱞᱮᱭᱟᱭ᱾ ᱟᱨ ᱟᱭᱳ ᱴᱷᱮᱡ ᱵᱚ ᱥᱮᱴᱮᱨ ᱞᱮᱱ ᱜᱮ᱾ ᱱᱚᱛᱮ ᱨᱮ ᱟᱭᱳ ᱞᱮ ᱫᱮᱡ ᱠᱮᱫᱮᱭᱟ ᱱᱚᱜᱼᱚ ᱱᱚᱰᱮ᱾ ᱟᱭᱳ᱾ ᱤᱧ ᱴᱷᱮᱱ ᱵᱟᱯᱮ ᱤᱫᱤᱧ ᱠᱟᱱᱟ, ᱦᱮᱸ? ᱟᱞᱚᱯᱮ ᱞᱟᱹᱭ ᱵᱟᱲᱟᱭᱟᱹᱧᱟ, ᱦᱮᱸ? ᱨᱟᱭᱨᱚᱝᱯᱩᱨ ᱞᱮ ᱥᱮᱴᱮᱨ ᱟᱠᱟᱱᱟ᱾ ᱵᱟᱹᱵᱩ ᱟᱡ ᱵᱟᱵᱟ ᱪᱚᱠᱞᱮᱴ ᱠᱚ ᱪᱮ ᱪᱮᱫ ᱠᱚᱭ ᱠᱤᱨᱤᱧ ᱟᱹᱜᱩᱭᱮᱫᱼᱟ, ᱠᱚᱫᱚᱲᱤ ᱠᱚ ᱜᱤᱫᱽᱨᱟᱹ ᱞᱟᱹᱜᱤᱫ᱾ ᱚᱱᱟᱛᱮ ᱞᱮ ᱛᱤᱸᱜᱩ ᱜᱚᱫ ᱟᱠᱟᱱᱟ ᱱᱚᱰᱮ᱾ ᱱᱚᱛᱮ ᱨᱮ ᱟᱭᱳ ᱠᱚ, ᱦᱚᱯᱚᱱ ᱠᱩᱲᱤ ᱠᱚᱠᱚ ᱛᱤᱸᱜᱩ ᱟᱠᱟᱱᱟ, ᱪᱚᱠᱞᱮᱴ ᱠᱚᱠᱚ ᱠᱤᱨᱤᱧᱮᱜᱼᱟ᱾ ᱟᱨ ᱦᱚᱯᱚᱱ ᱵᱟᱹᱵᱩ ᱪᱮᱫ ᱮᱢ ᱜᱮᱨᱮᱜᱼᱟ ᱵᱟ? ᱪᱚᱥᱢᱟ᱾ ᱪᱚᱥᱢᱟ ᱫᱚ ᱵᱟᱠᱚ ᱜᱮᱨᱟ᱾ ᱱᱚᱛᱮ ᱠᱷᱚᱱ ᱵᱟᱹᱵᱩ ᱟᱡ ᱵᱟᱵᱟ ᱵᱚᱱ ᱧᱮᱞᱮ ᱠᱟᱱᱟ, ᱪᱮᱫ ᱠᱚᱪᱚᱭ ᱠᱤᱨᱤᱧ ᱟᱹᱜᱩᱭᱮᱜᱼᱟ᱾ ᱠᱟᱭᱨᱟ ᱠᱚ, ᱥᱚᱱᱛᱨᱟ ᱠᱚ ᱠᱤᱨᱤᱧ ᱟᱹᱜᱩᱭᱮᱜᱼᱟᱭ᱾ ᱫᱮᱠᱷᱟᱣ ᱧᱚᱜ ᱢᱮ᱾ ᱱᱚᱜᱼᱚ ᱱᱚᱝᱠᱟᱭ ᱠᱤᱨᱤᱧ ᱟᱹᱜᱩ ᱠᱮᱜᱼᱟ᱾ ᱱᱚᱛᱮ ᱨᱮᱠᱚ ᱠᱟᱛᱷᱟᱜ ᱠᱟᱱᱟ᱾ ᱟᱭᱳ ᱠᱚ᱾ ᱵᱷᱟᱸᱰᱟᱱ ᱚᱲᱟᱜ ᱫᱚ ᱪᱟᱞᱟᱜ ᱫᱚᱨᱠᱟᱨ ᱜᱮ, ᱵᱷᱟᱸᱰᱟᱱ ᱫᱩᱠ ᱠᱚᱜᱼᱟ ᱥᱮ ᱠᱚ, ᱟᱨ ᱵᱟᱯᱞᱟ ᱚᱲᱟᱜ ᱠᱚᱫᱚ ᱵᱟᱵᱚ ᱪᱟᱞᱟᱜ ᱨᱮᱦᱚᱸ ᱜᱟᱱᱚᱜ ᱜᱮᱭᱟ᱾ ᱪᱮᱫ ᱵᱟᱨ ᱠᱟᱱᱟ? ᱰᱟᱸᱰᱵᱩᱥ ᱞᱮ ᱥᱮᱴᱮᱨᱮᱱᱟ᱾ ᱫᱮᱥᱮ ᱱᱚᱣᱟ ᱵᱚᱱ ᱪᱷᱟᱰᱟᱣ ᱫᱮ, ᱵᱟᱯᱟᱭ ᱪᱷᱟᱰᱟᱣ ᱫᱮ᱾ ᱪᱷᱚᱠᱚ᱾ ᱫᱮ, ᱮᱢᱚᱜ ᱢᱮ, ᱵᱟᱯᱩ ᱪᱷᱟᱲᱟᱣ ᱦᱚᱪᱚᱭ᱾ ᱱᱮᱥᱟ ᱠᱷᱚᱱ ᱱᱚᱣᱟ ᱪᱷᱟᱲᱟᱣ ᱢᱮ᱾ ᱱᱚᱜᱼᱚ ᱱᱚᱝᱠᱟ ᱪᱟᱞᱟᱣ ᱦᱩᱭᱩᱜ ᱠᱟᱱᱟ᱾ ᱱᱚᱝᱠᱟ ᱦᱚᱯᱚᱱ ᱠᱩᱲᱤ ᱛᱤᱸᱜᱩ ᱟᱠᱟᱱᱟᱭ ᱟᱨ ᱟᱭᱳ, ᱟᱨ ᱱᱚᱜᱼᱚ ᱱᱚᱛᱮ ᱨᱮ ᱜᱩᱯᱪᱩᱯ ᱫᱚᱠᱟᱱ᱾ ᱡᱚᱢ ᱥᱟᱱᱟ ᱠᱟᱱᱟ, ᱡᱚᱢ ᱥᱟᱱᱟ ᱠᱟᱱᱟ, ᱟᱫᱚ ᱵᱟᱠᱚ ᱠᱤᱨᱤᱧ ᱟᱞᱮ ᱠᱟᱱᱟ᱾ ᱱᱚᱜᱼᱚ ᱱᱚᱝᱠᱟ᱾ ᱮ ᱢᱟ, ᱟᱭᱳ ᱯᱟᱲᱦᱟᱣ ᱠᱚ᱾ ᱚᱱᱮ ᱚᱱᱛᱮ ᱵᱚ ᱪᱟᱞᱟᱜᱼᱟ ᱱᱟᱦᱟᱜ ᱢᱟᱲᱟᱝ ᱥᱮᱫ᱾ ᱥᱚᱝᱡᱩᱠᱛᱟ ᱞᱮᱠᱷᱟ ᱪᱤ ᱢᱚᱧᱡᱩᱠᱛᱟ ᱠᱚ᱾ ᱪᱟᱞᱟᱣ᱾ ᱟᱭᱳ ᱫᱚ ᱪᱚᱯᱚᱞ ᱮ ᱧᱟᱢ ᱠᱮᱫ ᱪᱮ ᱵᱟᱝ? ᱧᱟᱢ ᱠᱮᱫ᱾ ᱨᱩᱣᱟᱹᱲ ᱠᱟᱱᱟᱞᱮ᱾ ᱦᱚᱸ, ᱧᱟᱢ ᱠᱮᱫ ᱞᱮ, ᱫᱩᱲᱩᱵ ᱢᱮ᱾ ᱵᱤᱱ ᱠᱷᱟᱱ᱾ ᱴᱮᱰᱟ ᱢᱮᱰᱟ ᱨᱟᱠᱟᱵ ᱜᱮᱭᱟ᱾ ᱨᱚᱲ ᱧᱚᱜ ᱵᱤᱱ ᱠᱟᱹᱡ᱾ ᱱᱚᱛᱮ ᱨᱮ ᱦᱟᱺᱰᱤ ᱠᱚ ᱮᱢᱟ ᱠᱚ ᱠᱟᱱᱟ ᱛᱟᱵᱚ, ᱧᱮᱞ ᱫᱟᱲᱮᱭᱟᱠᱚ ᱠᱟᱱᱟ ᱵᱚ᱾ ᱱᱚᱰᱮ ᱵᱟᱹᱵᱩ ᱟᱡ ᱵᱟᱵᱟ ᱛᱟᱠᱚ ᱯᱟᱭᱤᱯ ᱠᱚ ᱞᱟᱭᱤᱱ ᱵᱟᱲᱟᱭᱮᱫᱼᱟ, ᱫᱟᱜ ᱱᱟᱦᱟᱜ ᱯᱟᱞᱮᱫ ᱠᱚ ᱟᱹᱜᱩᱭ ᱞᱟᱹᱜᱤᱫ᱾ ᱚᱸᱰᱮ ᱦᱟᱸᱰᱮ ᱤᱧ ᱢᱟᱨᱟᱝ ᱤᱧ ᱫᱟᱫᱟ ᱢᱮᱱᱟᱭᱟ, ᱠᱷᱩᱱᱴᱤ ᱥᱮᱫ ᱛᱮ ᱮᱥᱮᱫ ᱟᱠᱟᱱᱟᱭ᱾ ᱟᱨ ᱱᱚᱛᱮ ᱠᱷᱚᱱ ᱵᱟᱹᱦᱩᱭ ᱦᱤᱡᱩᱜ ᱠᱟᱱᱟ, ᱢᱟᱨᱟᱝᱤᱡ ᱵᱟᱹᱦᱩ, ᱟᱨ ᱨᱟᱢᱫᱟᱥ ᱫᱟᱫᱟ ᱵᱟᱹᱦᱩ, ᱩᱱᱠᱤᱱ ᱠᱤᱱ ᱦᱤᱡᱩᱜ ᱠᱟᱱᱟ᱾ ᱱᱚᱛᱮ ᱚᱲᱟᱜ ᱥᱮᱫ ᱪᱟᱞᱟᱜ ᱠᱟᱱᱟᱭ᱾ ᱟᱹᱞᱤᱧᱟᱜ ᱜᱤᱞᱟᱹᱥ ᱥᱟᱨᱮᱡᱚᱜ ᱠᱟᱱᱟ᱾ ᱪᱟ ᱠᱚ ᱮᱢ ᱟᱠᱟᱫ ᱠᱚᱣᱟ ᱱᱚᱰᱮ᱾ ᱱᱚᱛᱮ ᱨᱮ ᱵᱟᱹᱛᱤ ᱠᱚ ᱞᱟᱜᱟᱣᱮᱫᱼᱟ᱾ ᱚᱴᱳ ᱨᱮ᱾ ᱤᱧ ᱫᱟᱹᱭ ᱟᱨ ᱫᱤᱠᱩ ᱢᱟᱹᱭ ᱟᱨ ᱤᱧ ᱦᱟᱛᱚᱢ ᱦᱩᱰᱤᱧᱤᱡ᱾ ᱱᱚᱛᱮ ᱨᱮ ᱦᱚᱯᱚᱱ ᱠᱩᱲᱤ ᱡᱟᱶᱟᱭ, ᱱᱚᱛᱮ ᱨᱮ ᱦᱚᱯᱚᱱ ᱠᱩᱲᱤ, ᱱᱚᱛᱮ ᱨᱮ ᱟᱨ ᱱᱚᱛᱮ ᱨᱮ ᱤᱧ ᱠᱩᱢᱟᱹᱝ ᱢᱮᱱᱟᱭᱟ, ᱩᱱᱤ ᱦᱚᱸ᱾ ᱡᱚᱢ ᱠᱮᱜᱼᱟ ᱞᱮ᱾ ᱵᱟᱝ, ᱢᱟᱢᱤ, ᱤᱱᱠᱟᱹ ᱛᱮᱫᱚ ᱵᱟᱭ ᱥᱮᱴᱮᱨ ᱫᱚ, ᱦᱟᱸᱰᱮ ᱥᱮᱴᱮᱨ ᱫᱚ ᱥᱟᱺᱜᱤᱧ ᱜᱮ᱾ ᱡᱚᱢ ᱟᱠᱟᱫ ᱞᱮ, ᱟᱨᱦᱚᱸ ᱪᱟ ᱞᱮ ᱧᱩ ᱠᱮᱜᱼᱟ, ᱟᱨᱦᱚᱸ ᱦᱟᱺᱰᱤ ᱞᱮ ᱧᱩ ᱠᱮᱜᱼᱟ, ᱛᱤᱱᱟᱹᱜ ᱞᱮ ᱡᱚᱢᱟ? ᱟᱹᱞᱤᱧ ᱦᱚᱸ ᱚᱸᱰᱮ ᱮᱠᱞᱟ, ᱱᱩᱠᱤᱱ ᱦᱚᱸ ᱮᱠᱞᱟ᱾ ᱦᱳᱭ, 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 ᱟᱹᱞᱤᱧ ᱟᱭᱳ ᱦᱚᱲ ᱦᱚᱸ, ᱩᱱᱤ ᱦᱚᱸ ᱟᱡ ᱦᱚᱸ ᱮᱠᱞᱟ᱾ ᱩᱱᱠᱤᱱ ᱢᱟ ᱵᱟᱹᱵᱩ ᱛᱟᱹᱠᱤᱱ ᱵᱟᱹᱱᱩᱜ ᱠᱤᱱᱟ᱾ ᱟᱨ ᱵᱟᱠᱷᱟᱱ ᱚᱲᱟᱜ ᱫᱚᱞᱮ ᱵᱟᱹᱜᱤ ᱵᱟᱹᱜᱤ ᱟᱠᱟᱫ᱾ ᱤᱫᱤ ᱫᱚ ᱵᱟᱠᱚ ᱤᱫᱤ ᱤᱫᱤ ᱫᱚ ᱵᱟᱠᱚ ᱤᱫᱤ᱾ ᱮ ᱵᱟᱹᱵᱩ᱾ ᱦᱳᱭ, ᱩᱱᱟᱹᱜ ᱟᱫᱚ ᱦᱳᱭ, ᱢᱟ ᱦᱟᱱᱛᱮ ᱦᱚᱸ ᱱᱚᱛᱮ ᱦᱚᱸ ᱧᱮᱞ ᱦᱩᱭᱩᱜ ᱠᱟᱱᱟ, ᱧᱮᱞ ᱢᱟ᱾ ᱟᱫᱚ ᱤᱧᱟᱹᱜ ᱢᱮᱫ ᱫᱚ ᱫᱟᱠᱟ ᱠᱚᱵᱚᱱ ᱡᱚᱢ ᱠᱟᱱᱟ, ᱤᱥᱤᱱ ᱴᱷᱤᱠ ᱟᱠᱟᱱ ᱫᱚ᱾ ᱤᱧᱟᱹᱜ ᱚᱲᱟᱜ ᱜᱮᱠᱚ ᱟᱹᱛᱠᱤᱨᱮᱫ᱾ ᱩᱱᱠᱩᱣᱟᱜ ᱫᱚ ᱵᱟᱠᱚ ᱟᱹᱛᱠᱤᱨᱟ᱾ ᱚᱱᱟ ᱜᱮᱛᱚᱧ ᱢᱮᱛᱟᱢ ᱠᱟᱱᱟ, ᱛᱚ ᱦᱩᱱᱟᱹᱝ ᱮᱢ ᱛᱟᱦᱮᱱᱟ᱾ ᱟᱢ ᱟᱭᱳ ᱦᱚᱸ ᱵᱟᱭ ᱥᱮᱱᱚᱜ ᱠᱟᱱᱟ ᱱᱮᱛᱟᱨ᱾ ᱛᱟᱦᱮᱱ ᱠᱷᱟᱱ ᱟᱞᱮ ᱞᱮ ᱦᱚᱨᱦᱚ ᱦᱟᱛᱟᱲᱟ ᱛᱚᱵᱮ᱾ ᱦᱟᱸᱰᱮ᱾ ᱟᱯᱮ ᱱᱟᱯᱮ ᱦᱚᱨᱦᱚᱭᱟ᱾ ᱛᱟᱦᱚᱸ ᱠᱚ ᱟᱹᱛᱠᱤᱨ ᱛᱤᱧᱟ᱾ ᱦᱚᱸ, ᱴᱷᱤᱠ ᱜᱮᱭᱟ, ᱢᱟ᱾ ᱛᱮᱦᱮᱧ ᱮ ᱵᱟ, ᱛᱩᱲᱤ ᱟᱲᱟᱜ ᱠᱚ ᱠᱩᱢᱵᱽᱲᱩ ᱠᱮᱫ ᱛᱤᱧᱟ᱾ ᱪᱟᱵᱤ ᱠᱟᱹᱴᱤᱡ ᱠᱚ ᱮᱢᱟ ᱞᱮᱢ᱾ ᱛᱩᱲᱤ ᱟᱲᱟᱜ ᱚᱱᱟ ᱵᱟᱲᱜᱮ ᱨᱮᱢ ᱪᱟᱹᱵᱤ ᱞᱮᱫ᱾